ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱟᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱥᱳ ᱤᱧ ᱦᱟᱸᱜ ᱱᱤᱛᱚᱜ ᱢᱤᱱᱟᱹᱧᱟ ᱱᱚᱣᱟ ᱟᱵᱚᱣᱟᱜ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ ᱨᱮᱭᱟᱜ ᱱᱚᱣᱟ ᱜᱳᱞᱟ ᱯᱨᱚᱠᱷᱚᱸᱰ ᱨᱮᱭᱟᱜ ᱱᱚᱣᱟ ᱵᱷᱩᱭᱟᱸᱡᱽᱨᱟ ᱟᱹᱛᱩ, ᱟᱨ ᱱᱚᱰᱮ ᱨᱟᱠᱩᱣᱟᱡᱽᱨᱟ ᱯᱚᱧᱪᱟᱭᱮᱛ ᱦᱟᱸᱜ ᱠᱟᱱᱟ᱾ ᱮᱱᱠᱷᱟᱱ ᱱᱚᱰᱮ ᱡᱟᱦᱟᱸ ᱦᱮᱡ ᱦᱩᱭᱱᱟ, ᱮᱱᱠᱷᱟᱱ ᱥᱟᱹᱨᱤᱜᱮ ᱡᱮᱞᱮᱠᱟ ᱟᱵᱚ ᱵᱚ ᱧᱮᱞ ᱛᱟᱦᱮᱱᱟ ᱵᱷᱤᱰᱤᱭᱳ ᱠᱚᱨᱮ, ᱮᱢᱟᱱ ᱛᱮᱢᱟᱱ ᱡᱟᱭᱜᱟ ᱨᱮ ᱠᱤ ᱟᱵᱚ ᱥᱟᱹᱨᱤᱜᱮ ᱟᱵᱚ ᱟᱹᱫᱤᱵᱟᱹᱥᱤᱭᱟᱜ ᱡᱟᱦᱟᱸ ᱞᱟᱵᱷ ᱧᱟᱢᱚᱜ ᱛᱟᱦᱮᱱᱟ, ᱚᱱᱟ ᱟᱵᱚ ᱵᱟᱝᱵᱚᱱ ᱧᱟᱢ ᱫᱟᱲᱮᱭᱟᱜ ᱠᱟᱱᱟ, ᱢᱟᱱᱮ ᱵᱚᱧᱪᱤᱛ ᱜᱮᱵᱚ ᱛᱟᱦᱮᱱ ᱠᱟᱱᱟ᱾ ᱮᱠᱪᱩᱭᱮᱞᱤ ᱥᱟᱹᱨᱤᱜᱮ ᱟᱵᱚᱨᱮᱱ ᱟᱹᱰᱤᱜᱟᱱ ᱱᱮᱛᱟ ᱢᱚᱱᱛᱨᱤ ᱠᱚ ᱢᱮᱱᱟ ᱠᱤ ᱟᱯ ᱞᱳᱜ ᱠᱮ ᱞᱤᱭᱮ ᱣᱳ ᱠᱟᱨᱮᱝᱜᱮ, ᱭᱮ ᱠᱟᱨᱮᱝᱜᱮ, ᱞᱮᱠᱤᱱ ᱟᱯᱮ ᱨᱤᱭᱮᱞᱤᱴᱤ ᱪᱮᱫ ᱠᱟᱱᱟ ᱤᱧ ᱟᱯᱮᱧ ᱫᱮᱠᱷᱟᱣ ᱟᱯᱮ ᱠᱟᱱᱟ᱾ ᱤᱧᱟᱹᱜ ᱯᱤᱪᱷᱮ ᱡᱟᱦᱟᱸ ᱧᱮᱞᱚᱜ ᱠᱟᱱᱟ ᱚᱲᱟᱜ, ᱚᱲᱟᱜ ᱧᱮᱞ ᱫᱟᱲᱮᱭᱟᱜ ᱠᱟᱱᱟ ᱯᱮ, ᱱᱚᱣᱟ ᱫᱩᱨᱫᱚᱥᱟ ᱠᱟᱱᱟ᱾ ᱟᱵᱚᱨᱮᱱ ᱢᱩᱠᱷᱭᱚᱢᱚᱱᱛᱨᱤ ᱢᱮᱱᱟ ᱠᱚ ᱟᱵᱚ ᱟᱣᱟᱥ, ᱞᱮᱠᱤᱱ ᱯᱟᱛᱟ ᱵᱟ ᱪᱮᱫ ᱠᱟᱨᱚᱱ ᱠᱟᱱᱟ ᱤᱧ ᱵᱟᱹᱧ ᱵᱟᱲᱟᱭᱟ, ᱞᱮᱠᱤᱱ ᱟᱵᱚ ᱥᱟᱱᱛᱟᱲ ᱛᱟᱠ ᱚᱱᱟ ᱟᱵᱚ ᱟᱣᱟᱥ ᱵᱟᱝ ᱥᱮᱴᱮᱨ ᱫᱟᱲᱮᱭᱟᱜ ᱠᱟᱱᱟ᱾ ᱟᱹᱠᱷᱤᱨ ᱚᱠᱟᱨᱮ ᱞᱩᱯᱛᱚᱜ ᱠᱟᱱᱟ ᱥᱮ ᱚᱠᱟᱨᱮ ᱪᱮᱫ ᱪᱤᱠᱟᱹᱜ ᱠᱟᱱᱟ, ᱤᱱᱟᱹᱜ ᱞᱟᱠᱷ ᱟᱣᱟᱥ ᱮ ᱠᱩᱞ ᱛᱟᱦᱮᱱᱟ, ᱞᱮᱠᱤᱱ ᱟᱵᱚ ᱥᱟᱱᱛᱟᱲ ᱛᱟᱠ ᱵᱟᱝ ᱥᱮᱴᱮᱨ ᱫᱟᱲᱮᱭᱟᱜ ᱠᱟᱱᱟ᱾ ᱟᱹᱠᱷᱤᱨ ᱪᱮᱫ ᱠᱟᱨᱚᱱ ᱠᱟᱱᱟ ᱱᱚᱣᱟ ᱢᱟ ᱡᱟᱦᱟᱸᱭ ᱣᱟᱨᱰ ᱢᱩᱠᱷᱤᱭᱟᱹ ᱠᱟᱱᱟ ᱠᱚ ᱱᱩᱠᱩ ᱜᱮᱠᱚ ᱵᱟᱲᱟᱭ ᱫᱟᱲᱮᱭᱟᱜᱼᱟ, ᱟᱵᱚ ᱢᱟ ᱵᱟᱵᱚᱱ ᱵᱟᱲᱟᱭ ᱫᱟᱲᱮᱭᱟᱜᱼᱟ᱾ ᱮᱱᱠᱷᱟᱱ ᱪᱮᱫ ᱨᱤᱭᱮᱞᱤᱴᱤ ᱪᱮᱫ ᱠᱟᱱᱟ ᱱᱚᱣᱟ ᱟᱵᱚ ᱠᱟᱹᱴᱤᱡ ᱤᱧ ᱫᱮᱠᱷᱟᱣ ᱟᱯᱮ ᱠᱟᱱᱟ᱾ ᱮᱱᱠᱷᱟᱱ ᱱᱚᱣᱟ ᱟᱹᱛᱩ ᱨᱮ ᱡᱟᱦᱟᱸ ᱫᱩᱨᱫᱚᱥᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱡᱟᱦᱟᱸ ᱯᱤᱪᱷᱮ ᱫᱚ ᱟᱹᱰᱤ ᱱᱟᱯᱟᱭ ᱨᱳᱰ ᱢᱮᱱᱟᱜ ᱜᱮᱭᱟ, ᱱᱚᱣᱟ ᱟᱹᱰᱤ ᱱᱟᱯᱟᱭ ᱜᱮᱭᱟ᱾ ᱮᱱᱠᱷᱟᱱ ᱡᱟᱦᱟᱸ ᱱᱚᱣᱟ ᱨᱳᱰ ᱯᱮ ᱧᱮᱞ ᱧᱟᱢ ᱮᱫᱟ, ᱨᱳᱰ ᱠᱟᱹᱴᱤᱡ ᱫᱮᱠᱷᱟᱭᱟᱢ, ᱨᱳᱰ ᱠᱟᱹᱴᱤᱡ ᱧᱮᱞᱟᱢ ᱠᱤ ᱨᱳᱰ ᱨᱮᱭᱟᱜ ᱫᱩᱨᱫᱚᱥᱟ ᱪᱮᱫ ᱦᱮᱱᱟᱜᱼᱟ᱾ ᱟᱜᱟᱨ ᱡᱟᱦᱟᱸᱭ ᱢᱟᱱ ᱠᱮ ᱪᱚ ᱧᱤᱫᱟᱹ ᱦᱤᱡᱩᱜᱼᱟ, ᱮᱱᱠᱷᱟᱱ ᱱᱚᱰᱮ ᱮᱠᱥᱤᱰᱮᱱᱴ ᱦᱩᱭ ᱫᱟᱲᱮᱭᱟᱜᱼᱟ, ᱱᱩᱨ ᱫᱟᱲᱮᱭᱟᱜᱼᱟ᱾ ᱚᱱᱠᱟ ᱱᱚᱰᱮ ᱫᱩᱨᱫᱚᱥᱟ ᱢᱮᱱᱟᱜᱼᱟ᱾ ᱢᱟᱱᱮ ᱠᱤ ᱵᱷᱟᱞᱮ ᱢᱤᱫ ᱫᱷᱟᱣ ᱨᱳᱰ ᱵᱟᱱᱟᱣ ᱠᱮᱫᱟ ᱠᱚ, ᱞᱮᱠᱤᱱ ᱠᱳᱭ ᱵᱷᱤ ᱪᱤᱡᱽ ᱟᱯᱰᱮᱴ ᱞᱟᱹᱠᱛᱤᱜ ᱠᱟᱱᱟ᱾ ᱛᱚ ᱱᱚᱣᱟ ᱟᱹᱛᱩ ᱨᱮ ᱛᱷᱚᱲᱟ ᱥᱟ ᱨᱳᱰ ᱟᱯᱰᱮᱴ ᱠᱮᱭᱟ ᱠᱚ, ᱮᱱᱠᱷᱟᱱ ᱟᱪᱪᱷᱟ ᱦᱩᱭ ᱠᱚᱜ ᱠᱮᱭᱟ᱾ ᱥᱟᱶᱛᱮ ᱛᱷᱚᱲᱟ ᱵᱚᱦᱩᱛ ᱟᱣᱟᱥ ᱧᱟᱢ ᱪᱟᱦᱤᱭᱮ, ᱤᱧᱟᱹᱜ ᱦᱩᱫᱤᱥ ᱛᱮ᱾ ᱮᱱᱠᱷᱟᱱ ᱱᱚᱰᱮ ᱟᱹᱛᱩ ᱦᱚᱲ ᱪᱮᱫ ᱠᱚ ᱢᱮᱱᱟ, ᱟᱹᱛᱩ ᱦᱚᱲᱟᱜ ᱪᱮᱫ ᱵᱚᱭᱟᱱ ᱠᱟᱱᱟ, ᱪᱮᱫ ᱢᱚᱱᱮ ᱢᱮᱱᱟᱜ ᱛᱟᱠᱚᱣᱟ, ᱚᱱᱟ ᱠᱟᱹᱴᱤᱡ ᱵᱚ ᱟᱸᱡᱚᱢ ᱛᱟᱠᱚᱣᱟ᱾ ᱱᱚᱛᱮ ᱦᱤᱡᱩᱜ ᱵᱮᱱ ᱥᱮ ᱫᱟᱹᱭ᱾ ᱢᱟᱥᱮ ᱟᱵᱮᱱᱟᱜ ᱩᱯᱨᱩᱢ ᱞᱟᱹᱭ ᱵᱮᱱ ᱠᱟᱹᱴᱤᱡ᱾ ᱤᱧᱟᱹᱜ ᱩᱯᱨᱩᱢ ᱫᱚ ᱯᱟᱱᱢᱚᱛᱤ᱾ ᱟᱹᱛᱩ ᱚᱲᱟᱜ ᱫᱚ ᱱᱚᱰᱮ ᱜᱮ, ᱦᱮᱸ ᱥᱮ? ᱟᱹᱛᱩ ᱚᱲᱟᱜ ᱫᱚ ᱱᱚᱰᱮ ᱜᱮ ᱛᱟᱞᱮ᱾ ᱟᱫᱚ ᱠᱤᱢᱤᱱ ᱠᱟᱱ ᱛᱟᱞᱮᱭᱟ᱾ ᱚ, ᱟᱪᱪᱷᱟ, ᱠᱤᱢᱤᱱ᱾ ᱚᱲᱟᱜ ᱠᱟᱱ ᱛᱟᱭ ᱜᱮᱭᱟ᱾ ᱦᱮᱸ᱾ ᱱᱚᱰᱮ ᱜᱮ᱾ ᱛᱚ ᱮᱱᱠᱷᱟᱱ ᱟᱯᱮ ᱠᱚ ᱪᱮᱫ ᱠᱚ ᱚᱥᱩᱵᱤᱫᱷᱟ ᱯᱮ ᱵᱩᱡᱷᱟᱹᱣ ᱮᱫᱟ ᱱᱚᱰᱮ? ᱚᱥᱩᱵᱤᱫᱷᱟ ᱫᱚ ᱪᱮᱫ, ᱟᱞᱮ ᱫᱚ ᱠᱩᱧ ᱦᱚᱸ ᱵᱟᱹᱱᱩᱜ ᱛᱟᱞᱮᱭᱟ, ᱟᱞᱮ ᱫᱚ ᱪᱟᱯᱟᱠᱟᱞ ᱢᱮᱱᱟᱜ ᱛᱟᱞᱮᱭᱟ, ᱪᱟᱯᱟᱠᱟᱞ ᱢᱮᱱᱟᱜ ᱛᱟᱞᱮᱭᱟ, ᱢᱮᱱᱠᱷᱟᱱ ᱫᱚ ᱵᱟᱹᱲᱤᱡᱚᱜ ᱛᱟᱞᱮᱭᱟ, ᱢᱮᱱᱠᱷᱟᱱ ᱜᱟᱰᱟ ᱨᱮ ᱫᱟᱜ ᱟᱹᱜᱩ ᱫᱚᱞᱮ ᱪᱟᱞᱟᱜᱼᱟ᱾ ᱜᱟᱰᱟ ᱯᱮ ᱪᱟᱞᱟᱜᱼᱟ ᱟᱹᱜᱩ ᱞᱟ? ᱦᱮᱸ, ᱜᱟᱰᱟ ᱞᱮ ᱪᱟᱞᱟᱜᱼᱟ ᱫᱟᱜ ᱟᱹᱜᱩ ᱞᱟᱹᱜᱤᱫ᱾ ᱛᱚ ᱱᱚᱣᱟ ᱱᱟᱞ ᱫᱟᱜ ᱦᱮᱡ ᱟᱠᱟᱫ ᱞᱮᱭᱟ, ᱢᱮᱱᱠᱷᱟᱱ ᱚᱱᱟ ᱫᱚ ᱵᱟᱞᱮ ᱡᱚᱢ ᱫᱟᱲᱮᱭᱟᱜᱼᱟ ᱥᱮ ᱱᱚᱣᱟ ᱫᱚ᱾ ᱱᱟᱞ ᱫᱟᱜ ᱫᱚ ᱚᱠᱟ ᱠᱷᱚᱡ ᱦᱮᱡ ᱠᱟᱱᱟ? ᱱᱚᱣᱟ ᱫᱚ, ᱦᱮᱸ, ᱴᱟᱝᱠᱤ ᱠᱷᱚᱡ ᱦᱮᱡ ᱠᱟᱱᱟ, ᱱᱟᱹᱭ ᱠᱷᱚᱡ ᱦᱮᱡ ᱠᱟᱱᱟ᱾ ᱛᱚ ᱢᱮᱱᱠᱷᱟᱱ ᱱᱚᱣᱟ ᱫᱚ ᱵᱟᱞᱮ ᱡᱚᱢ ᱫᱟᱲᱮᱭᱟᱜᱼᱟ ᱥᱮ᱾ ᱟᱹᱱᱤᱡ ᱛᱚ ᱴᱷᱮᱠᱟᱱ ᱠᱮᱢᱤᱠᱮᱞ ᱠᱚ ᱮᱢᱟᱣᱟᱜ ᱠᱟᱱᱟ ᱥᱮ, ᱛᱚ ᱠᱮᱢᱤᱠᱮᱞ ᱮᱢ ᱛᱮᱫᱚ ᱛᱤᱱᱟᱹᱜ ᱦᱚᱲᱢᱚ ᱵᱟᱹᱲᱤᱡᱚᱜᱼᱟ᱾ ᱛᱚ ᱱᱚᱣᱟ ᱫᱚ ᱱᱟᱞ ᱫᱟᱜ ᱫᱚ ᱦᱤᱡᱩᱜ ᱠᱟᱱ ᱜᱮᱭᱟ, ᱦᱟᱞᱟᱸᱠᱤ ᱠᱚ ᱯᱷᱤᱞᱴᱟᱨ ᱠᱟᱛᱮ ᱠᱚ ᱵᱷᱮᱡᱟᱣᱮᱫ ᱜᱮᱭᱟ, ᱢᱮᱱᱠᱷᱟᱱ ᱫᱚ ᱚᱱᱟ ᱫᱚ ᱵᱟᱞᱮ ᱡᱚᱢ ᱫᱟᱲᱮᱭᱟᱜ ᱜᱮᱭᱟ᱾ ᱟᱪᱪᱷᱟ, ᱦᱟᱯᱮ, ᱟᱵᱮᱱ ᱦᱟᱸᱜ ᱞᱤᱧ ᱨᱚᱲ ᱦᱚᱪᱚ ᱵᱮᱱᱟ, ᱱᱩᱠᱤᱱ ᱨᱚᱲ ᱦᱚᱪᱚ ᱟᱹᱠᱤᱱ᱾ ᱵᱟᱞᱮ ᱡᱚᱢ ᱫᱟᱲᱮᱭᱟᱜ ᱜᱮᱭᱟ, ᱛᱚ ᱠᱮᱢᱤᱠᱮᱞ ᱠᱚ ᱮᱢᱟᱜ ᱠᱟᱱᱟ ᱠᱚ ᱥᱮ, ᱚᱱᱟᱛᱮ᱾ ᱟᱪᱪᱷᱟ, ᱛᱚ ᱪᱟᱯᱟᱠᱟᱞ ᱨᱮᱭᱟᱜ ᱠᱟᱛᱮ ᱫᱚ ᱵᱟᱠᱚ ᱤᱭᱟᱹ ᱟᱠᱟᱫ ᱯᱮᱭᱟ, ᱵᱟᱣᱨᱤᱱ ᱠᱟᱛᱮ? ᱟᱞᱮ ᱫᱚ ᱫᱤᱠᱩ ᱫᱚ ᱵᱟᱠᱚ ᱵᱟᱣᱨᱤᱱ ᱠᱟᱜ ᱞᱮᱭᱟ᱾ ᱫᱤᱠᱩ ᱫᱚ ᱢᱟᱱᱮ ᱢᱤᱫ ᱦᱩᱭ ᱠᱟᱱᱟ ᱥᱮ, ᱵᱟᱣᱨᱤᱱ ᱠᱟᱛᱮ ᱴᱮᱝᱠᱟᱨ ᱵᱟᱱᱟᱭ ᱠᱚ, ᱛᱟᱨᱯᱚᱨᱮ ᱟᱛᱳ ᱟᱛᱳ ᱠᱚ ᱵᱷᱮᱡᱟᱣᱟ᱾ ᱵᱟᱝ, ᱚᱱᱟ ᱫᱚ ᱵᱟᱹᱱᱩᱜ ᱛᱟᱞᱮ ᱜᱮᱭᱟ᱾ ᱰᱮᱢ ᱨᱮᱭᱟᱜ ᱫᱟᱜ ᱠᱚ ᱥᱟᱯᱷᱟᱭ ᱛᱮ ᱛᱟᱨᱯᱚᱨᱮ ᱟᱯᱮ ᱠᱚ ᱮᱢᱟ ᱟᱯᱮ ᱠᱟᱱᱟ᱾ ᱦᱮᱸ, ᱚᱱᱟ ᱫᱟᱜ ᱜᱮ ᱦᱮᱡ ᱫᱚ ᱦᱤᱡᱩᱜ ᱠᱟᱱ ᱜᱮᱭᱟ᱾ ᱛᱚ ᱚᱱᱟ ᱫᱚ ᱢᱮᱱᱫᱟᱞᱮ ᱠᱮᱢᱤᱠᱮᱞ ᱡᱟᱫᱟ ᱠᱚ ᱮᱢᱟᱜ ᱠᱟᱱᱟ, ᱚᱱᱟᱛᱮ ᱵᱟᱞᱮ ᱡᱚᱢ ᱮᱫᱟ᱾ ᱟᱪᱪᱷᱟ, ᱱᱚᱣᱟ ᱢᱟᱹᱭᱭᱟᱹ ᱥᱚᱢᱟᱱ ᱭᱳᱡᱚᱱᱟ ᱯᱮ ᱧᱟᱢ ᱮᱫᱟ ᱥᱮ ᱵᱟᱝ? ᱢᱟᱹᱭᱭᱟᱹ ᱭᱳᱡᱚᱱᱟ, ᱚᱱᱟ ᱫᱚᱞᱮ ᱧᱟᱢᱮᱫ ᱜᱮᱭᱟᱞᱮ᱾ ᱛᱚ ᱨᱟᱹᱥᱠᱟᱹ ᱯᱮ ᱵᱩᱡᱷᱟᱹᱣᱮᱫᱟ ᱦᱮᱱᱟ? ᱦᱮᱸ, ᱚᱱᱟ ᱫᱚ ᱨᱟᱹᱥᱠᱟᱹ ᱜᱮᱞᱮ ᱵᱩᱡᱷᱟᱹᱣᱮᱫᱟ᱾ ᱢᱮᱱᱠᱷᱟᱱ ᱠᱚᱥᱴᱚ ᱫᱚ ᱱᱚᱣᱟ ᱪᱮᱫ ᱠᱚ ᱢᱮᱛᱟᱜ ᱠᱟᱱᱟ, ᱫᱟᱜ ᱠᱚᱨᱮᱱᱟᱜ ᱜᱮ ᱫᱤᱠᱠᱟᱛ ᱫᱚ ᱛᱟᱞᱮ᱾ ᱟᱨ ᱯᱷᱤᱨ ᱪᱮᱫ ᱠᱚ ᱢᱮᱛᱟᱜ ᱠᱟᱱᱟ, ᱚᱠᱚᱭ ᱚᱲᱟᱜ ᱠᱚᱠᱚ ᱧᱟᱢ ᱮᱫᱟ, ᱚᱠᱚᱭ ᱵᱟᱠᱚ ᱧᱟᱢ ᱮᱫᱟ᱾ ᱯᱟᱹᱦᱤᱞᱮ ᱫᱚᱠᱚ ᱢᱮᱱᱮᱫ ᱛᱟᱦᱮᱱᱟ BPL ᱛᱚᱨᱚᱯ ᱥᱮᱫ ᱠᱷᱚᱱ ᱠᱚ ᱧᱟᱢ ᱮᱫᱟ᱾ ᱛᱚ ᱱᱮᱛᱟᱨ ᱢᱟ ᱟᱵᱚ ᱟᱣᱟᱥ ᱟᱞᱮ ᱫᱚ ᱵᱟᱵᱟᱣᱟᱜ ᱦᱚᱸ BPL ᱫᱚ ᱵᱟᱝ ᱛᱟᱦᱮᱸ ᱞᱮᱱ ᱛᱟᱭᱟ, ᱚᱱᱟᱛᱮ ᱩᱱᱤ ᱫᱚ ᱵᱟᱭ ᱧᱟᱢ ᱞᱮᱫ ᱜᱮᱭᱟ ᱚᱲᱟᱜ ᱫᱚ᱾ ᱩᱥᱠᱮ ᱵᱟᱫ ᱥᱚᱵᱮ ᱢᱤᱫ ᱠᱮᱫ ᱠᱚᱣᱟ᱾ ᱥᱚᱵᱮ ᱢᱤᱫ ᱠᱮᱫ ᱠᱚᱣᱟ, BPL ᱣᱟᱞᱟ, ᱵᱤᱱᱟᱹ BPL ᱣᱟᱞᱟ ᱥᱚᱵ ᱧᱟᱢ ᱠᱚ ᱫᱷᱩᱨᱟᱹᱣ ᱮᱱᱟ᱾ ᱛᱚ ᱟᱞᱮ ᱫᱚ ᱱᱚᱜᱼᱚᱭ ᱤᱧ ᱫᱚ ᱵᱟᱵᱟᱨ ᱯᱮ ᱡᱷᱤᱠᱤᱧ ᱯᱮᱨᱮᱡ ᱨᱮᱦᱚᱸ ᱵᱟᱝ ᱧᱟᱢ ᱮᱫᱟ᱾ ᱟᱨ ᱱᱚᱜᱼᱚᱭ ᱚᱠᱚᱭ ᱦᱚᱲ ᱫᱚ ᱤᱧ ᱠᱷᱚᱡ ᱛᱟᱭᱚᱢ ᱦᱚᱲ ᱯᱮᱨᱮᱡ ᱟᱱᱟ, ᱱᱚᱰᱮ ᱠᱚ ᱞᱟᱹᱭ ᱠᱮᱫᱟ ᱵᱚᱞᱮ ᱱᱩᱭᱮ ᱧᱟᱢᱟ᱾ ᱛᱚ ᱩᱱᱤ ᱫᱚᱠᱚ ᱧᱟᱢ ᱠᱮᱫ ᱜᱮᱭᱟ, ᱟᱨ ᱤᱧ ᱫᱚ ᱱᱚᱜᱼᱚᱭ ᱞᱟᱦᱟ ᱠᱷᱚᱡ ᱨᱚᱲ ᱟᱱᱟᱜ ᱚᱲᱟᱜ ᱤᱧ ᱫᱚ ᱵᱟᱹᱧ ᱧᱟᱢ ᱫᱟᱲᱮᱭᱟᱜ ᱠᱟᱱᱟ᱾ ᱟᱪᱪᱷᱟ᱾ ᱟᱨ ᱚᱱᱟ ᱛᱟᱨᱯᱚᱨᱮ ᱯᱚᱭᱥᱟ ᱠᱚᱦᱚᱸᱧ ᱮᱢ ᱵᱟᱲᱟ ᱠᱮᱫᱟ᱾ ᱛᱚ ᱚᱱᱟ ᱫᱚ ᱛᱤᱱᱟᱹᱜ ᱠᱚᱥᱴᱚ ᱠᱟᱛᱮ ᱨᱮᱸᱜᱮᱡ ᱦᱚᱲ, ᱜᱤᱨᱟᱹᱥᱛᱤ ᱦᱚᱲ, ᱠᱷᱮᱛᱤ ᱜᱤᱨᱟᱹᱥᱛᱤ, ᱟᱞᱮ ᱫᱚ ᱚᱠᱚᱭ ᱱᱩᱠᱨᱤ ᱪᱟᱹᱠᱨᱤ ᱵᱟᱹᱱᱩᱜ ᱛᱟᱞᱮᱭᱟ᱾ ᱡᱮᱜᱮ ᱵᱟᱲᱜᱮ ᱡᱷᱟᱲᱜᱮ ᱨᱮ ᱥᱚᱵᱽᱡᱤ ᱠᱚ ᱦᱩᱭᱩᱜ ᱠᱟᱱᱟ, ᱢᱮᱱᱠᱷᱟᱱ ᱤᱱᱟᱹ ᱠᱚᱛᱮ ᱜᱮᱞᱮ ᱟᱹᱥᱩᱞᱚᱜ ᱠᱟᱱᱟᱞᱮ᱾ ᱚᱱᱟ ᱠᱚᱛᱮ ᱜᱮ ᱯᱚᱭᱥᱟ ᱠᱟᱹᱣᱰᱤ ᱦᱚᱸ ᱢᱤᱫ ᱵᱟᱨ ᱴᱟᱠᱟ ᱠᱟᱛᱮᱢ ᱫᱚᱦᱚ ᱡᱟᱨᱣᱟᱭᱟ, ᱱᱚᱝᱠᱟ ᱠᱚ ᱦᱤᱡᱩᱜᱼᱟ, ᱚᱲᱟᱜ ᱞᱮ ᱮᱢᱟᱢᱟ, ᱱᱤᱱᱟᱹᱜ ᱠᱟᱪᱟ ᱞᱟᱜᱟᱣ᱾ ᱟᱪᱪᱷᱟ, ᱛᱤᱱᱟᱹᱜ ᱜᱟᱱ ᱯᱮ ᱮᱢ ᱟᱠᱟᱫᱟ ᱴᱟᱠᱟ? ᱮᱢ ᱫᱚ ᱥᱟᱸᱜᱮ ᱜᱟᱱ ᱜᱮ ᱠᱷᱚᱡᱚᱜ ᱠᱟᱱ ᱛᱟᱦᱮᱱᱟ, ᱛᱚ ᱯᱮᱨᱮᱡ ᱜᱷᱟᱹᱲᱤᱡ 1000 ᱴᱟᱠᱟᱧ ᱮᱢ ᱠᱟᱣᱫᱮᱭᱟ᱾ ᱯᱮᱨᱮᱡ ᱜᱷᱟᱹᱲᱤᱡ, ᱯᱮᱨᱮᱡ ᱢᱟ ᱢᱩᱯᱷᱛ ᱠᱚ ᱯᱮᱨᱮᱡ ᱮᱫᱟ ᱥᱮ, ᱠᱮᱢᱯ ᱞᱟᱜᱟᱜ ᱛᱟᱦᱮᱱᱟ ᱩᱱᱨᱮ? ᱚᱠᱚᱭ ᱵᱟᱲᱟᱭ ᱪᱚᱝ ᱪᱮᱫ ᱞᱮᱠᱟ ᱠᱚ ᱯᱮᱨᱮᱡ ᱮᱫᱟ, ᱞᱮᱠᱤᱱ ᱢᱮᱛᱟᱢᱟᱠᱚ ᱠᱟᱪᱟ ᱞᱟᱜᱟᱜ ᱠᱟᱱᱟ, ᱱᱚᱰᱮ ᱦᱟᱸᱰᱮ ᱞᱟᱜᱟᱜ ᱠᱟᱱᱟ, ᱛᱚᱵᱮ ᱠᱷᱟᱡ ᱮᱢ ᱧᱟᱢᱟ, ᱟᱨ ᱠᱷᱟᱡ ᱵᱟᱢ ᱧᱟᱢᱟ᱾ ᱛᱚ ᱠᱟᱪᱟ ᱦᱚᱸ ᱵᱟᱵᱟᱨ ᱡᱷᱤᱠᱟᱹᱧ ᱮᱢ ᱠᱮᱫᱟ, ᱵᱟᱨ ᱡᱷᱤᱠᱟᱹ ᱨᱮ ᱢᱮᱛᱟᱜ ᱢᱮ 1500-1600 ᱴᱟᱠᱟ ᱫᱚᱧ ᱮᱢ ᱠᱟᱜ ᱟᱹᱧ᱾ ᱞᱮᱠᱤᱱ ᱱᱤᱛᱚᱝ ᱧᱮᱞᱚᱜ ᱛᱟᱦᱮᱱᱟ ᱠᱤ ᱡᱟᱦᱟᱸ ᱚᱲᱟᱜ, ᱥᱤᱢ ᱪᱟᱦᱮ ᱡᱟᱦᱟᱱᱟᱜ ᱧᱟᱢᱚᱜ ᱛᱟᱦᱮᱱᱟ, ᱛᱚ ᱢᱤᱫ ᱠᱮᱢᱯ ᱞᱟᱜᱟᱜ ᱛᱟᱦᱮᱱᱟ, ᱴᱷᱤᱠ? ᱠᱮᱢᱯ ᱨᱮᱫᱚ ᱯᱷᱨᱤ ᱠᱚ ᱤᱭᱟᱹᱭ ᱛᱟᱢ ᱛᱟᱦᱮᱱᱟ᱾ ᱦᱮᱸ, ᱛᱚ ᱯᱷᱨᱤ ᱠᱚ ᱵᱮᱱᱟᱣᱮᱫ ᱜᱮᱭᱟ, ᱛᱚ ᱩᱱ ᱨᱮᱦᱚᱸᱧ ᱯᱮᱨᱮᱡ ᱵᱟᱲᱟ ᱠᱮᱫ ᱜᱮᱭᱟ, ᱚᱱᱟ ᱦᱚᱸ ᱛᱚ ᱱᱚᱜᱼᱚᱭ ᱠᱩᱨ ᱦᱮᱡ ᱞᱮᱱ ᱛᱤᱧᱟᱹ᱾ ᱟᱨ ᱫᱚᱵᱟᱨᱟ ᱡᱮ ᱠᱚ ᱢᱮᱛᱟ ᱫᱤᱧᱟ ᱠᱤ ᱯᱮᱨᱮᱡ ᱢᱮ, ᱧᱟᱢᱟᱢ, ᱚᱱᱟ ᱦᱚᱸ ᱛᱚ ᱠᱩᱨ ᱠᱚ ᱫᱤᱞᱟᱹᱣ ᱟᱹᱫᱤᱧᱟ ᱠᱚ᱾ ᱚᱱᱟ ᱦᱚᱸ ᱵᱟᱝ᱾ ᱛᱚ ᱟᱛᱳ ᱠᱚᱨᱮᱱ ᱢᱩᱠᱷᱤᱭᱟᱹ ᱪᱤᱞᱤ ᱠᱚᱠᱚ ᱛᱟᱦᱮᱱ ᱠᱟᱱᱟ, ᱛᱚ ᱩᱱᱠᱩ ᱜᱮ ᱧᱮᱞ ᱨᱮᱭᱟᱜ, ᱪᱮᱠ ᱨᱮᱭᱟᱜ᱾ ᱦᱮᱸ, ᱩᱱᱠᱩ ᱯᱮᱴᱨᱣᱟᱨ ᱥᱮᱫ ᱫᱚ ᱜᱚᱴᱟ ᱟᱛᱳ ᱟᱛᱳ, ᱚᱲᱟᱜ ᱚᱲᱟᱜ ᱮ ᱫᱟᱬᱟ ᱠᱮᱫᱟᱭ᱾ ᱛᱮᱜᱮ ᱚᱠᱚᱭ ᱦᱟᱸᱜ? ᱢᱩᱠᱷᱤᱭᱟᱹ᱾ ᱟᱪᱪᱷᱟ᱾ ᱚᱱᱛᱮ ᱫᱚ ᱜᱚᱴᱟ ᱟᱛᱳ ᱟᱛᱳ ᱫᱟᱬᱟ ᱠᱮᱫᱟ, ᱚᱲᱟᱜ ᱚᱲᱟᱜ ᱮ ᱫᱟᱬᱟ ᱠᱮᱫᱟ, ᱱᱤᱱᱟᱹᱜ ᱚᱲᱟᱜ ᱨᱮ ᱱᱤᱱᱟᱹᱜ, ᱱᱤᱱᱟᱹᱜ ᱵᱟᱥᱛᱤ ᱨᱮ ᱱᱤᱱᱟᱹᱜ ᱚᱲᱟᱜ ᱦᱮᱡ ᱟᱠᱟᱱᱟ᱾ ᱟᱨ ᱱᱚᱰᱮ ᱫᱚ ᱠᱚᱭ ᱫᱟᱬᱟ ᱨᱮᱭᱟᱜ ᱠᱚᱭ ᱴᱷᱮᱠᱟᱱ ᱜᱮ ᱵᱟᱝ᱾ ᱡᱚᱠᱷᱚᱱ ᱢᱩᱠᱷᱤᱭᱟᱹᱭ ᱵᱮᱱᱟᱣ ᱮᱱᱟ, ᱩᱱ ᱨᱮᱫᱚ ᱟᱞᱮ ᱫᱚ ᱠᱟᱹᱴᱤᱡ ᱜᱮ ᱜᱤᱫᱽᱨᱟᱹᱭ ᱛᱟᱦᱮᱸ ᱞᱮᱱ ᱛᱤᱧᱟᱹ, ᱩᱱᱨᱮ ᱜᱚᱴᱟ ᱦᱮᱸᱣ ᱠᱟᱛᱮ ᱤᱧ ᱟᱥᱮᱱ ᱞᱮᱫᱮᱭᱟ, ᱜᱚᱴᱟ ᱞᱮ ᱯᱚᱧᱪᱟᱭᱮᱛ ᱞᱮ ᱫᱟᱬᱟ ᱞᱮᱫᱼᱟ ᱞᱮ᱾ ᱟᱪᱪᱷᱟ᱾ ᱟᱨ ᱢᱟᱱᱮ ᱯᱩᱨᱟᱹ ᱯᱮ ᱥᱟᱯᱳᱨᱴ ᱠᱮᱫᱮᱭᱟ, ᱦᱮᱸ, ᱯᱩᱨᱟᱹ ᱞᱮ ᱥᱟᱯᱳᱨᱴ ᱠᱮᱫᱮᱭᱟ᱾ ᱚᱠᱚᱭ ᱫᱚ ᱮᱢᱟ ᱠᱚ ᱠᱟᱱᱟ ᱠᱚ, ᱚᱠᱚᱭ ᱫᱚ ᱵᱟᱠᱚ ᱮᱢᱟ ᱠᱚ ᱠᱟᱱᱟ᱾ ᱟᱫᱚ ᱦᱟᱱᱛᱮ ᱥᱚᱨᱠᱟᱨᱟᱝ ᱪᱚᱝ ᱫᱳᱥᱤ ᱢᱮᱱᱟᱜ ᱪᱚᱝ, ᱱᱚᱛᱮ ᱦᱟᱱᱛᱮ ᱠᱷᱚᱡ ᱠᱚ ᱮᱢᱚᱜ ᱠᱟᱱᱟ, ᱩᱱᱠᱩᱣᱟᱜ ᱪᱚᱝ ᱫᱳᱥᱤ ᱢᱮᱱᱟᱜ, ᱚᱠᱚᱭ ᱦᱚᱸ ᱫᱳᱥᱤ ᱫᱚ ᱵᱟᱭ ᱮᱢ ᱫᱟᱲᱮᱭᱟᱠᱚ ᱠᱟᱱᱟ᱾ ᱚᱠᱚᱭ ᱮᱢᱚᱜ ᱠᱟᱱᱟᱭ, ᱵᱟᱭ ᱮᱢᱚᱜ ᱠᱟᱱᱟᱭ, ᱚᱠᱚᱭ ᱯᱟᱪᱮ ᱫᱚ ᱦᱟᱸᱰᱮ ᱠᱷᱚᱡ ᱜᱮ ᱵᱟᱭ ᱵᱷᱮᱡᱟᱣᱮᱫ, ᱚᱱᱟ ᱫᱚ ᱵᱟᱹᱧ ᱞᱟᱹᱭ ᱫᱟᱲᱮᱜ ᱠᱮᱭᱟ᱾ ᱟᱪᱪᱷᱟ, ᱟᱪᱪᱷᱟ, ᱛᱚ ᱟᱪᱪᱷᱟ, ᱡᱟᱦᱟᱸ ᱢᱟᱭᱭᱟ ᱥᱚᱢᱢᱟᱱ ᱭᱳᱡᱚᱱᱟ ᱨᱮ ᱛᱤᱱᱟᱹᱜ ᱴᱟᱠᱟ ᱧᱟᱢ ᱫᱟᱯᱮ? ᱧᱟᱢ ᱫᱚ ᱚᱱᱟ ᱫᱚ 1000 ᱞᱮ ᱧᱟᱢ ᱠᱟᱜᱼᱟ᱾ ᱛᱤᱱᱟᱹᱜ ᱠᱤᱥᱛ ᱵᱚᱞᱚ ᱟᱠᱟᱱᱟ? ᱢᱤᱫ ᱠᱤᱥᱛ ᱫᱚᱧ ᱩᱰᱩᱠ ᱟᱠᱟᱫᱟ, ᱟᱨ ᱛᱟᱭᱚᱢ ᱛᱮᱫᱚ ᱵᱟᱹᱧ ᱧᱮᱞ ᱟᱠᱟᱫᱼᱟ ᱛᱤᱱᱟᱹᱜ ᱢᱮᱱᱟᱜᱼᱟ ᱵᱟᱹᱱᱩᱜᱼᱟ, ᱵᱚᱞᱚ ᱟᱠᱟᱱᱟ ᱵᱟᱝ ᱵᱚᱞᱚ ᱟᱠᱟᱱᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱚ ᱪᱮᱫ ᱞᱮᱠᱟ ᱯᱮ ᱵᱩᱡᱷᱟᱹᱣᱮᱫᱟ ᱚᱱᱟ ᱢᱟᱭᱭᱟ ᱥᱚᱢᱢᱟᱱ ᱭᱳᱡᱚᱱᱟ ᱟᱨᱚ ᱧᱟᱢᱚᱜ ᱪᱟᱹᱦᱤ ᱥᱮ? ᱦᱮᱸ, ᱟᱨᱚ ᱧᱟᱢᱚᱜ ᱪᱟᱹᱦᱤ ᱠᱷᱟᱡ ᱫᱚ ᱟᱹᱰᱤ ᱢᱚᱡᱽ ᱵᱩᱡᱷᱟᱹᱜᱼᱟ᱾ ᱦᱮᱸ᱾ ᱟᱪᱪᱷᱟ, ᱠᱚᱞᱯᱚᱱᱟ ᱥᱚᱨᱮᱱ ᱱᱤᱛᱚᱜ ᱟᱹᱰᱤ ᱵᱷᱟᱭᱨᱟᱞᱚᱜ ᱠᱟᱱᱟ, ᱟᱹᱰᱤ ᱯᱷᱮᱢᱟᱥᱚᱜ ᱠᱟᱱᱟ, ᱮᱱᱠᱷᱟᱱ ᱩᱱᱠᱤᱱᱟᱜ ᱵᱟᱨᱮᱛᱮ ᱪᱮᱫ ᱵᱟᱲᱟᱭᱟᱵᱮᱱ? ᱦᱮᱸ ᱛᱚ, ᱪᱮᱫ ᱤᱧ ᱵᱟᱲᱟᱭᱟ, ᱟᱜᱟᱨ ᱩᱰᱩᱠᱚᱜᱼᱟᱭ ᱢᱮᱱᱠᱷᱟᱡ ᱫᱚ ᱟᱨᱚ ᱚᱱᱠᱟ ᱜᱮ ᱯᱷᱮᱢᱟᱥᱚᱜᱼᱟᱭ, ᱟᱨᱚᱭ ᱮᱢᱚᱜᱼᱟᱭ, ᱟᱨᱚ ᱜᱟᱹᱨᱤᱵᱮ ᱵᱷᱟᱹᱞᱟᱹᱭ ᱠᱚᱣᱟᱭ, ᱦᱮᱞᱯ ᱠᱚᱣᱟᱭ, ᱚᱱᱟ ᱜᱮᱛᱚ ᱞᱮ ᱠᱷᱚᱡᱚᱜ ᱠᱟᱱᱟ ᱟᱞᱮ ᱫᱚ᱾ ᱦᱮᱸ, ᱦᱮᱸ᱾ ᱟᱪᱪᱷᱟ, ᱤᱱᱟᱹᱜ ᱠᱟᱛᱮ ᱜᱮ᱾ ᱦᱮᱸ ᱢᱟ, ᱪᱚᱞᱚ, ᱱᱚᱰᱮ ᱱᱩᱠᱤᱱ ᱜᱚᱜᱚ ᱦᱚᱸ ᱢᱮᱱᱟᱜ ᱠᱤᱱᱟ᱾ ᱢᱟᱥᱮ ᱠᱟᱹᱴᱤᱡ ᱟᱢ ᱦᱚᱸ ᱟᱢᱟᱜ ᱩᱯᱨᱩᱢ ᱞᱟᱹᱭ ᱢᱮ, ᱟᱢᱟᱜ ᱧᱩᱛᱩᱢ ᱞᱟᱹᱭ ᱢᱮ᱾ ᱤᱧᱟᱹᱜ ᱫᱚ ᱫᱩᱞᱟᱹ᱾ ᱫᱩᱞᱟᱹ, ᱦᱮᱸ᱾ ᱪᱮᱫ ᱢᱮᱱᱮᱫ ᱛᱟᱦᱮᱱᱟ ᱟᱯᱮ, ᱪᱮᱫ ᱠᱚ ᱵᱟᱹᱱᱩᱜ ᱛᱟᱯᱮᱭᱟ? ᱤᱧᱟᱹᱜ ᱫᱚᱧ ᱢᱮᱱᱮᱫ ᱛᱟᱦᱮᱱᱟ, ᱠᱟᱪᱟ ᱵᱟᱹᱧ ᱧᱟᱢ ᱮᱫᱟ, ᱵᱤᱨᱫᱷᱟ ᱯᱮᱱᱥᱤᱱ᱾ ᱵᱤᱨᱫᱷᱟ ᱯᱮᱱᱥᱤᱱ ᱵᱟᱢ ᱧᱟᱢ ᱮᱫᱟ? ᱵᱟᱹᱧ ᱧᱟᱢ ᱮᱫᱟ᱾ ᱛᱤᱱᱟᱹᱜ ᱥᱟᱞ ᱜᱟᱱᱮᱢ ᱦᱩᱭᱱᱟ? ᱦᱮᱸ, ᱱᱮᱥ ᱱᱟᱜ ᱥᱟᱞ ᱫᱤᱱᱤᱧ ᱠᱩᱲᱟᱹᱜᱼᱟ᱾ ᱱᱚᱣᱟ ᱦᱟᱹᱴᱤᱧ ᱠᱟᱛᱮ᱾ ᱟᱪᱪᱷᱟ, ᱦᱮᱸ᱾ ᱵᱤᱨᱫᱷᱟ ᱯᱮᱱᱥᱚᱱ᱾ ᱦᱮᱸ᱾ ᱟᱪᱪᱷᱟ, ᱟᱨᱚ ᱚᱱᱟ ᱤᱭᱟᱹ, ᱡᱮᱭᱥᱮ ᱠᱤ 50 ᱥᱟᱞ ᱠᱷᱚᱱ ᱠᱚ ᱢᱚᱛᱞᱚᱵ ᱡᱟᱫᱟ ᱦᱩᱭᱩᱜ ᱛᱟᱦᱮᱱᱟ, ᱠᱚᱨᱮ ᱯᱮᱱᱥᱚᱱ ᱠᱚ ᱧᱟᱢ ᱛᱟᱦᱮᱱᱟ, ᱚᱱᱟ ᱧᱟᱢ ᱫᱟᱢ ᱥᱮ ᱵᱟᱝ? ᱵᱟᱝ᱾ ᱚᱱᱟ ᱦᱚᱸ ᱵᱟᱝ? ᱚᱱᱟ ᱦᱚᱸ ᱵᱟᱝ ᱤᱧ ᱫᱚ᱾ ᱯᱮᱨᱮᱡ ᱵᱟᱲᱟ ᱠᱟᱫᱟᱢ ᱥᱮ ᱵᱟᱝ? ᱵᱟᱹᱧ ᱯᱮᱨᱮᱡ ᱟᱠᱟᱫᱼᱟ, ᱴᱷᱤᱠ ᱪᱮᱫ ᱢᱟᱱᱮ᱾ ᱛᱚ ᱯᱮᱨᱮᱡᱟᱢ ᱛᱚᱵᱮ ᱥᱮ᱾ ᱟᱫᱚ ᱠᱚ ᱢᱮᱱᱫᱟ ᱵᱟᱝ᱾ ᱪᱤᱠᱟᱹ ᱞᱟᱹᱜᱤᱫ ᱵᱟᱝ? ᱤᱱᱟᱹᱜ ᱤᱭᱟᱹ ᱵᱩᱲᱦᱤ ᱦᱚᱲ ᱫᱚ᱾ ᱪᱮᱫ ᱞᱟᱹᱜᱤᱫ? ᱵᱩᱲᱦᱤ ᱦᱚᱲ ᱜᱮᱛᱚ ᱠᱚ ᱧᱟᱢ ᱮᱫᱟ᱾ ᱚᱱᱟ ᱜᱮᱥᱮ᱾ ᱵᱩᱲᱦᱤ ᱦᱚᱲ ᱜᱮᱥᱮ ᱧᱟᱢ ᱮᱫᱟ ᱠᱚ᱾ ᱡᱟᱦᱟᱸᱭ ᱵᱟᱭ ᱠᱟᱹᱢᱤ ᱫᱟᱲᱮᱭᱟᱜᱼᱟ, ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱩᱱᱠᱩ ᱜᱮᱛᱚ ᱥᱚᱨᱠᱟᱨ 1000 ᱠᱟᱛᱮ ᱮᱢᱟᱣ ᱠᱚ ᱠᱟᱱᱟ᱾ ᱮᱢᱟ ᱠᱚ ᱠᱟᱱᱟ᱾ ᱟᱫᱚ ᱚᱱᱠᱟᱛᱮ ᱩᱱᱤ ᱢᱤᱫᱴᱮᱱ ᱠᱩᱬᱵᱤ ᱮᱨᱟ ᱦᱮᱡ ᱞᱮᱱᱟᱭ᱾ ᱟᱫᱚ ᱩᱱᱤ ᱢᱮᱛᱟᱭ ᱠᱟᱱᱟ, ᱦᱟᱜᱮ ᱪᱷᱩᱴᱠᱤ, ᱦᱟᱵᱚᱨ ᱵᱷᱚᱨᱟᱭ ᱫᱮᱣᱟ ᱠᱟᱹᱱᱟᱹᱧ᱾ ᱱᱟ, ᱱᱟ, ᱛᱚᱨ ᱰᱷᱮᱨᱮ ᱫᱤᱱ ᱵᱷᱟᱭ ᱜᱮᱞᱟ᱾ ᱦᱮᱸ᱾ ᱡᱟᱦᱟᱸᱭ ᱜᱮ ᱮᱡᱽ ᱡᱤᱛᱱᱟ ᱡᱟᱫᱟ, ᱢᱚᱛᱞᱚᱵ, ᱡᱟᱫᱟ ᱵᱩᱲᱦᱤᱜ ᱛᱟᱦᱮᱱᱟ ᱠᱚ, ᱩᱱᱠᱩ ᱜᱮ ᱴᱟᱠᱟ ᱠᱚ ᱮᱢᱟ ᱠᱚ ᱛᱟᱦᱮᱱᱟ᱾ ᱩᱱᱠᱩ ᱠᱚ ᱮᱢᱟ ᱠᱚᱣᱟ, ᱪᱟᱦᱮ ᱠᱷᱟᱱ ᱩᱱᱠᱩ ᱱᱚᱰᱮ ᱢᱟ ᱩᱞᱴᱟ ᱦᱩᱭᱩᱜ ᱠᱟᱱ᱾ ᱩᱞᱴᱟ ᱦᱩᱭᱩᱜ ᱠᱟᱱ᱾ ᱦᱮᱸ᱾ ᱚᱱᱟ ᱜᱮᱛᱚ᱾ ᱛᱚ ᱚᱱᱟᱛᱤᱧ ᱵᱟᱹᱧ ᱪᱟᱞᱟᱣ ᱞᱮᱱᱟ ᱴᱷᱤᱠ᱾ ᱚᱱᱟᱛᱮ ᱵᱟᱢ ᱪᱟᱞᱟᱣ ᱞᱮᱱᱟ? ᱦᱮᱸ, ᱵᱟᱹᱧ ᱪᱟᱞᱟᱣ ᱞᱮᱱᱟ᱾ ᱟᱫᱚ ᱞᱟᱹᱲᱦᱟᱹᱭ ᱠᱚ ᱢᱮ᱾ ᱢᱮᱛᱟ ᱠᱚ ᱢᱮ, ᱪᱤᱠᱟᱹ ᱞᱟ ᱵᱟᱝ, ᱡᱟᱦᱟᱸᱭ ᱜᱮ ᱡᱟᱫᱟ ᱵᱩᱲᱦᱤᱜ ᱠᱟᱱᱟ ᱠᱚ, ᱟᱞᱮ ᱫᱚ ᱚᱠᱟᱨᱮ ᱠᱟᱹᱢᱤ ᱫᱟᱲᱮᱭᱟᱜᱼᱟ ᱞᱮ? ᱟᱞᱮ ᱦᱚᱲ ᱞᱮᱠᱟ ᱦᱟᱡᱽᱨᱤ ᱠᱚᱫᱚ ᱵᱟᱞᱮ ᱠᱟᱹᱢᱤ ᱫᱟᱲᱮᱭᱟᱜᱼᱟ ᱥᱮ᱾ ᱠᱟᱹᱢᱤ ᱫᱟᱲᱮᱭᱟᱜᱼᱟ ᱞᱮ ᱟᱪᱪᱷᱟ, ᱟᱞᱮ ᱫᱚ᱾ ᱚᱱᱟ ᱜᱮᱛᱚ, ᱱᱤᱛᱚᱜ ᱵᱩᱲᱦᱤ ᱠᱟᱛᱮ ᱱᱤᱛᱚᱜ ᱡᱮ ᱥᱚᱨᱠᱟᱨ ᱮᱢᱚᱜ ᱠᱟᱱᱟ, ᱟᱞᱮ ᱱᱚᱣᱟ ᱫᱚ ᱯᱮᱨᱮᱡ ᱦᱚᱪᱚ ᱟᱞᱮ ᱯᱮ ᱥᱮ ᱵᱟᱝ? ᱦᱮᱸ, ᱩᱠᱩᱨ ᱟᱫᱚ ᱵᱟᱝ ᱫᱚ ᱯᱮᱨᱮᱡ ᱞᱟᱹᱜᱤᱫ ᱮᱢ ᱪᱟᱞᱟᱜ ᱠᱷᱟᱱ ᱦᱟᱹᱱᱤ ᱦᱟᱱᱛᱮᱜᱼᱟᱭ, ᱦᱟᱹᱱᱤ ᱦᱟᱱᱛᱮᱜᱼᱟᱭ᱾ ᱚᱱᱠᱟ? ᱦᱮᱸ, ᱦᱟᱱᱛᱮ ᱱᱟᱛᱮ᱾ ᱟᱪᱪᱷᱟ, ᱟᱯᱮ ᱨᱮᱱ ᱣᱟᱨᱰ ᱵᱟᱯᱮ ᱢᱮᱛᱟᱭᱟ? ᱩᱱᱤ ᱣᱟᱨᱰ ᱛᱚ ᱟᱨᱚ ᱠᱟᱱ ᱛᱟᱞᱮᱭᱟ᱾ ᱩᱱᱤ ᱢᱟᱭ ᱞᱩᱪᱟᱹ ᱪᱟᱵᱟᱭᱮᱱᱟ ᱴᱤ᱾ ᱟᱪᱪᱷᱟ᱾ ᱪᱮᱫ ᱮ ᱢᱮᱱᱟ? ᱪᱚᱞᱚ, ᱟᱨ ᱡᱟᱭᱦᱳᱠ, ᱫᱤᱥᱚᱢ ᱟᱯᱮ ᱯᱮ ᱧᱮᱞ ᱠᱮᱫᱟ ᱡᱮ ᱯᱟᱞᱮᱱ ᱥᱟᱹᱨᱤ ᱜᱮ ᱱᱚᱣᱟ ᱟᱹᱰᱤ ᱥᱟᱹᱨᱤ ᱠᱟᱛᱷᱟ ᱠᱟᱱᱟ ᱡᱮ, ᱢᱟᱱᱮ, ᱱᱚᱣᱟ ᱟᱹᱛᱩ ᱨᱮᱭᱟᱜ ᱥᱛᱷᱤᱛᱤ ᱫᱚ ᱱᱤᱝᱠᱟᱹ ᱵᱟᱹᱱᱩᱜ ᱜᱮᱭᱟ᱾ ᱟᱵᱚ ᱡᱮᱛᱮ ᱟᱹᱛᱩ ᱨᱮᱵᱚ ᱫᱟᱬᱟᱱ ᱠᱟᱱᱟ, ᱢᱟᱱᱮ, ᱡᱟᱦᱟᱸ ᱟᱵᱚᱣᱟᱜ ᱥᱟᱹᱦᱤ ᱠᱟᱹᱢᱤ ᱠᱟᱱᱟ, ᱡᱟᱦᱟᱸ ᱠᱟᱹᱢᱤ ᱠᱟᱱᱟ, ᱚᱱᱟ ᱥᱟᱹᱦᱤ ᱛᱮ ᱵᱟᱵᱚᱱ ᱠᱟᱹᱢᱤᱭᱮᱫᱟ᱾ ᱠᱤᱭᱩᱸᱠᱤ ᱟᱵᱚ ᱡᱩᱫᱤ ᱥᱟᱹᱦᱤ ᱛᱮᱵᱚ ᱠᱟᱹᱢᱤ ᱠᱮᱭᱟ, ᱮᱱᱠᱷᱟᱱ ᱟᱵᱚ ᱥᱟᱱᱛᱟᱲᱟᱜ ᱫᱩᱨᱫᱚᱥᱟ ᱚᱱᱠᱟ ᱵᱟᱝ ᱦᱩᱭ ᱫᱟᱲᱮᱭᱟᱜ ᱠᱮᱭᱟ᱾ ᱛᱚ ᱡᱟᱭᱦᱳᱠ, ᱫᱤᱥᱚᱢ ᱦᱚᱲ, ᱡᱟᱦᱟᱸ ᱟᱵᱚᱨᱮᱱ ᱡᱟᱦᱟᱸ ᱥᱤᱫᱩ ᱠᱟᱹᱱᱦᱩ ᱛᱟᱠᱚ ᱡᱟᱦᱟᱸ ᱠᱩᱠᱢᱩ ᱠᱚ ᱧᱮᱞ ᱞᱮᱫᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱫᱚ ᱵᱟᱫ ᱠᱤ ᱵᱟᱫ, ᱞᱮᱠᱤᱱ ᱟᱵᱚ ᱡᱟᱦᱟᱸ ᱦᱚᱠ ᱠᱟᱱᱟ, ᱡᱟᱦᱟᱸ ᱵᱤᱠᱟᱥ ᱨᱮᱭᱟᱜ ᱠᱟᱛᱷᱟ ᱦᱤᱡᱩᱜ ᱠᱟᱱᱟ, ᱱᱚᱣᱟ ᱦᱚᱸ ᱟᱵᱷᱤ ᱛᱟᱠ ᱵᱟᱝ ᱦᱮᱡ ᱫᱟᱲᱮ ᱠᱟᱫᱟ᱾ ᱮᱱᱠᱷᱟᱱ ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ ᱡᱮ ᱯᱟᱞᱮᱱ ᱟᱵᱚ ᱟᱹᱫᱤᱵᱟᱹᱥᱤ ᱱᱚᱣᱟ ᱡᱷᱟᱲᱠᱷᱚᱸᱰ ᱨᱮ ᱢᱩᱞ ᱱᱤᱵᱟᱥᱤ ᱠᱟᱱᱟ ᱵᱚ, ᱢᱩᱞ ᱢᱟᱹᱞᱤᱠ ᱠᱟᱱᱟ ᱵᱚ, ᱟᱵᱚᱣᱟᱜ ᱥᱛᱷᱤᱛᱤ ᱱᱤᱝᱠᱟᱹ ᱦᱮᱱᱟᱜ ᱛᱟᱠᱚᱣᱟ, ᱱᱤᱝᱠᱟᱹ ᱦᱮᱱᱟᱜ ᱛᱟᱵᱚᱱᱟ᱾ ᱮᱱᱠᱷᱟᱱ ᱯᱟᱛᱟᱣᱟ ᱱᱤᱛᱚᱜ ᱱᱤᱝᱠᱟᱹ ᱦᱮᱱᱟᱜ ᱛᱟᱵᱚᱱᱟ, ᱮᱱᱠᱷᱟᱱ ᱜᱟᱯᱟ ᱫᱤᱱ ᱦᱤᱞᱳᱜ ᱪᱮᱫ ᱦᱩᱭᱩᱜ ᱛᱟᱵᱚᱱᱟ? ᱟᱨ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾